ᱱᱤᱛᱚᱜ ᱫᱚᱵᱚᱱ ᱧᱮᱞᱮᱫ ᱠᱟᱱᱟ ᱡᱮ ᱡᱤᱵᱚᱱ ᱞᱟᱹᱣᱠᱟᱹ ᱚᱱᱚᱬᱦᱮ, ᱚᱱᱚᱬᱦᱤᱭᱟᱹ ᱜᱳᱨᱟᱪᱟᱸᱫᱽ ᱴᱩᱰᱩ ᱜᱚᱢᱠᱮ᱾ ᱱᱚᱣᱟ ᱚᱱᱚᱬᱦᱮ ᱦᱚᱸ ᱪᱟᱸᱫᱽᱢᱟᱞᱟ ᱚᱱᱚᱬᱦᱮ ᱯᱩᱛᱷᱤ, ᱡᱟᱦᱟᱸ ᱫᱚ ᱜᱳᱨᱟᱪᱟᱸᱫᱽ ᱴᱩᱰᱩ ᱜᱚᱢᱠᱮᱭᱟᱜ ᱜᱮ, ᱱᱚᱣᱟ ᱚᱱᱚᱬᱦᱮ ᱵᱚᱱ ᱯᱟᱲᱦᱟᱜᱼᱟ᱾ ᱟᱨ ᱞᱟᱦᱟ ᱞᱮᱠᱟᱜᱮ ᱱᱤᱭᱟᱹ ᱢᱟᱲᱟᱝ ᱨᱮ ᱡᱟᱦᱟᱸ ᱫᱚ ᱱᱚᱣᱟ ᱚᱱᱚᱬᱦᱮ ᱯᱟᱲᱦᱟᱣ ᱯᱚᱨᱮ ᱜᱮ ᱡᱟᱦᱟᱸ ᱫᱚ ᱱᱚᱣᱟ ᱚᱱᱚᱬᱦᱮ ᱨᱮᱱᱟᱜ ᱥᱟᱨ ᱠᱟᱛᱷᱟ ᱵᱚᱱ ᱜᱟᱞᱚᱪᱟ᱾ ᱪᱚᱞᱚ ᱛᱚᱵᱮ ᱱᱚᱣᱟ ᱚᱱᱚᱬᱦᱮ ᱟᱜᱮ ᱵᱚᱱ ᱯᱟᱲᱦᱟᱣ ᱞᱮᱱ ᱜᱮ᱾ ᱡᱮ ᱯᱳᱭᱞᱳ ᱛᱷᱟᱨ, ᱡᱮ ᱫᱷᱟᱹᱨᱛᱤ ᱡᱟᱞᱟᱯᱩᱨᱤ ᱱᱚᱣᱟ ᱰᱷᱤᱯ ᱠᱷᱚᱱ ᱯᱟᱠᱨᱚᱢ ᱦᱩᱭᱩᱜ ᱛᱤᱧᱟ ᱡᱤᱵᱚᱱ ᱞᱟᱹᱣᱠᱟᱹ, ᱦᱟᱱᱟ ᱥᱟᱨᱮ ᱢᱚᱸᱡᱽ ᱜᱷᱟᱴ ᱛᱤᱥᱤᱧ ᱛᱤᱭᱳᱜ, ᱛᱤᱥᱤᱧ ᱟᱥᱟᱱᱚᱜ ᱵᱟᱹᱧ ᱵᱟᱰᱟᱭᱟ᱾ ᱛᱮᱸᱜᱚ ᱫᱟᱜ ᱜᱷᱟᱴ ᱨᱮ ᱛᱟᱦᱮᱸ ᱠᱟᱱ ᱨᱮ ᱚᱦᱚᱢᱟ ᱞᱤᱫᱟᱹᱧ ᱛᱷᱤᱨ ᱜᱚᱴᱟ ᱥᱟᱜᱚᱨ᱾ ᱪᱟᱞᱟᱣ ᱛᱤᱧᱟᱹᱧ ᱞᱟᱹᱣᱠᱟᱹ ᱞᱮᱜᱮᱢ ᱞᱮᱜᱮᱢ, ᱜᱚᱞ ᱟᱨ ᱥᱮᱨᱮᱧ ᱛᱮ ᱢᱚᱠᱟᱢ ᱦᱟᱹᱵᱤᱡ᱾ ᱵᱟᱦᱤᱨ ᱠᱤᱫᱟᱹᱧ ᱞᱟᱹᱣᱠᱟᱹ ᱜᱷᱮᱨᱟᱣ ᱜᱷᱟᱴ ᱠᱷᱚᱱ, ᱟᱛᱷᱟᱱ ᱨᱚᱜᱚᱲᱚᱜ ᱛᱮᱫ ᱨᱮ ᱯᱟᱲᱟᱣ ᱮᱱᱟ᱾ ᱯᱩᱸᱰ ᱜᱮ ᱠᱟᱢᱥᱟᱣ ᱠᱟᱢᱥᱤ ᱞᱟᱦᱟ ᱠᱷᱚᱱ ᱰᱷᱮᱣ, ᱛᱩᱞ ᱛᱮ ᱛᱟᱣᱟᱜ ᱠᱚᱜ ᱮᱫᱟᱭ ᱛᱮᱠᱮᱡ ᱛᱮᱠᱮᱡ᱾ ᱮᱛᱚᱢ ᱠᱚᱭᱮ ᱦᱚᱨ ᱦᱚᱧ ᱞᱮᱸᱜᱟᱛ ᱜᱮᱭᱟ, ᱯᱩᱱᱮᱱ ᱥᱮᱱ ᱜᱷᱮᱨᱟᱣᱟ ᱛᱤᱧ ᱜᱷᱮᱨᱟᱣ ᱜᱮᱭᱟ᱾ ᱵᱷᱩᱭᱩᱱ ᱦᱩᱭᱩᱜ ᱵᱷᱩᱨ ᱢᱮᱫ ᱢᱮᱛᱮ ᱨᱟᱠᱟᱵᱚᱜ ᱟᱹᱧ ᱟᱹᱭᱠᱷᱟᱱ᱾ ᱦᱩᱭᱮᱱ ᱜᱮ ᱞᱟᱹᱣᱠᱟᱹ ᱫᱚᱧ ᱴᱟᱨᱦᱟᱣ ᱛᱤᱧᱟ, ᱰᱷᱮᱣ ᱜᱷᱮᱨᱟᱣ ᱛᱟᱞᱟ ᱨᱮᱦᱮ ᱟᱨᱦᱚᱸ ᱵᱤᱨᱵᱟᱣ᱾ ᱡᱟᱹᱯᱩᱫ ᱤᱫᱟᱹᱧ, ᱡᱟᱹᱯᱩᱫ ᱤᱫᱟᱹᱧ ᱠᱟᱱᱟᱭ, ᱛᱟᱹᱯᱩᱜ ᱜᱤᱭᱟᱹᱧ ᱱᱟᱛᱷᱟ ᱥᱮᱨᱢᱟ ᱥᱟᱱᱟᱢ ᱧᱩᱛᱮᱱ ᱦᱟᱭ᱾ ᱚᱠᱟ ᱥᱮᱡᱟᱹᱧ ᱞᱟᱹᱣᱠᱟᱹ ᱰᱚᱭᱞᱚᱝᱚᱜᱼᱟ ᱱᱤᱛ, ᱥᱤᱨᱡᱚᱱ ᱥᱩᱠᱨᱤ ᱨᱮ ᱤᱧᱟᱹᱜ ᱪᱮᱫ ᱠᱷᱮᱢᱚᱛᱟ? ᱡᱷᱟᱧᱡᱷᱟᱜᱚᱜᱼᱟ ᱜᱮᱛᱤᱧ ᱡᱤᱵᱚᱱ ᱞᱟᱹᱣᱠᱟᱹ᱾ ᱨᱩᱠᱷᱤᱭᱟᱹᱧ ᱢᱮ ᱯᱨᱚᱵᱷᱩ ᱩᱱᱩᱢᱚᱜ ᱠᱷᱚᱱ, ᱞᱮᱵᱫᱟ ᱨᱟᱠᱟᱵ ᱠᱚᱜ ᱢᱟᱹᱧ ᱢᱚᱠᱟᱢ ᱰᱷᱤᱯ ᱨᱮ᱾ ᱱᱚᱣᱟ ᱫᱚ ᱚᱱᱚᱬᱦᱮ ᱵᱚᱱ ᱯᱟᱲᱦᱟᱣ ᱢᱩᱪᱟᱹᱫ ᱠᱮᱫᱟ᱾ ᱛᱩᱨᱩᱭ ᱜᱚᱴᱟᱝ ᱛᱷᱟᱨ ᱥᱮ ᱥᱴᱮᱱᱡᱟ ᱞᱮᱠᱟᱛᱮ ᱱᱚᱣᱟ ᱚᱱᱚᱬᱦᱮ ᱫᱚ ᱜᱟᱵᱟᱱ ᱢᱮᱱᱟᱜ ᱟᱠᱟᱫᱟ᱾ ᱮᱨᱯᱚᱨᱮ ᱱᱤᱛᱚᱜ ᱫᱚᱵᱚᱱ ᱧᱮᱞᱟ ᱡᱮ ᱱᱚᱣᱟ ᱚᱱᱚᱬᱦᱮ ᱨᱮᱱᱟᱜ ᱡᱟᱦᱟᱸ ᱥᱟᱨ ᱠᱟᱛᱷᱟ, ᱡᱟᱦᱟᱸ ᱫᱚ ᱯᱚᱭᱮᱱᱴ ᱵᱟᱭ ᱯᱚᱭᱮᱱᱴ ᱞᱮᱠᱟᱛᱮ ᱢᱮᱱᱟᱜ ᱟᱠᱟᱫᱟ, ᱟᱨ ᱚᱱᱟ ᱥᱟᱶᱛᱮ ᱵᱚᱱ ᱜᱟᱞᱚᱪ ᱛᱚᱨᱟᱭᱟ᱾ ᱡᱤᱵᱚᱱ ᱞᱟᱹᱣᱠᱟᱹ ᱚᱱᱚᱬᱦᱮ ᱨᱮᱱᱟᱜ ᱥᱟᱨ ᱠᱟᱛᱷᱟ, ᱡᱟᱦᱟᱸ ᱯᱚᱭᱮᱱᱴ ᱢᱮᱱᱟᱜ ᱠᱟᱫᱟ, ᱚᱸᱰᱮ ᱵᱚᱱ ᱧᱮᱞ ᱫᱟᱲᱮᱭᱟᱜᱼᱟ᱾ ᱯᱳᱭᱞᱳ ᱯᱚᱭᱮᱱᱴ ᱢᱮᱱᱫᱚ ᱡᱤᱣᱤ ᱨᱮᱱᱟᱜ ᱛᱩᱞᱟᱹᱡᱚᱠᱷᱟ᱾ ᱚᱱᱚᱞᱤᱭᱟᱹ ᱫᱚ ᱢᱟᱹᱱᱢᱤ ᱡᱤᱣᱤ ᱫᱚ ᱢᱤᱫᱴᱟᱝ ᱞᱟᱹᱣᱠᱟᱹ ᱢᱮᱱᱫᱚ ᱵᱳᱴ ᱥᱟᱶᱛᱮᱭ ᱛᱩᱞᱟᱹᱡᱚᱠᱷᱟ ᱟᱠᱟᱫᱟ, ᱡᱟᱦᱟᱸ ᱫᱚ ᱱᱚᱣᱟ ᱫᱷᱟᱹᱨᱛᱤᱯᱩᱨᱤ ᱨᱮᱱᱟᱜ ᱜᱟᱰᱟ ᱵᱟᱝᱢᱟ ᱫᱚᱨᱭᱟ ᱨᱮ ᱞᱟᱦᱟ ᱪᱟᱞᱟᱜ ᱠᱟᱱᱟ᱾ ᱱᱚᱣᱟ ᱡᱤᱣᱤ ᱞᱟᱹᱣᱠᱟᱹ ᱫᱚ ᱚᱠᱟ ᱦᱤᱞᱳᱜ ᱢᱩᱪᱟᱹᱫ ᱜᱷᱟᱴ ᱵᱟᱝᱢᱟ ᱡᱚᱥ ᱛᱮ ᱥᱮᱴᱮᱨᱚᱜᱼᱟ, ᱚᱱᱟ ᱫᱚ ᱚᱠᱚᱭ ᱦᱚᱸ ᱵᱟᱠᱚ ᱵᱟᱰᱟᱭᱟ᱾ ᱫᱚᱥᱟᱨ ᱯᱚᱭᱮᱱᱴ ᱦᱩᱭᱩᱜ ᱠᱟᱱᱟ ᱡᱤᱣᱤ ᱥᱟᱸᱜᱷᱟᱨ ᱨᱮᱱᱟᱜ ᱮᱛᱚᱦᱚᱵ᱾ ᱞᱟᱹᱣᱠᱟᱹ ᱫᱚ ᱥᱟᱺᱜᱤᱧ ᱜᱷᱟᱴ ᱛᱮ ᱥᱮᱴᱮᱨᱚᱜ ᱞᱟᱹᱜᱤᱫ ᱥᱮᱨᱮᱧ ᱟᱨ ᱠᱷᱮᱣᱟᱞᱤ ᱛᱮ ᱞᱮᱜᱮᱢ ᱞᱮᱜᱮᱢ ᱞᱟᱦᱟ ᱪᱟᱞᱟᱜ ᱠᱟᱱ ᱛᱟᱦᱮᱸᱫ᱾ ᱮᱛᱚᱦᱚᱵ ᱨᱮ ᱡᱚᱛᱚ ᱠᱤᱪᱷᱩ ᱥᱟᱱᱚᱛ ᱟᱨ ᱱᱟᱯᱟᱭ ᱜᱮ ᱛᱟᱦᱮᱸ ᱠᱟᱱᱟ᱾ ᱛᱮᱥᱟᱨ ᱦᱩᱭᱩᱜ ᱠᱟᱱᱟ ᱡᱮ ᱡᱤᱣᱤ ᱨᱮᱱᱟᱜ ᱮᱴᱠᱮᱴᱚᱬᱮ ᱟᱨ ᱵᱷᱟᱹᱵᱤᱛ᱾ ᱡᱚᱠᱷᱚᱱ ᱜᱮ ᱞᱟᱹᱣᱠᱟᱹ ᱜᱷᱟᱴ ᱠᱷᱚᱱ ᱵᱟᱦᱮᱨ ᱛᱮ ᱩᱰᱩᱠ ᱮᱱᱟ, ᱩᱱ ᱡᱚᱠᱷᱟᱡ ᱜᱮ ᱫᱚᱨᱭᱟ ᱨᱮᱱᱟᱜ ᱢᱟᱨᱟᱝ ᱢᱟᱨᱟᱝ ᱰᱷᱮᱣ ᱟᱨ ᱜᱷᱩᱨᱱᱤ ᱥᱟᱶ ᱛᱟᱯᱟᱢ ᱦᱩᱭ ᱟᱠᱟᱫᱮᱭᱟ᱾ ᱡᱤᱣᱤ ᱨᱮᱦᱚᱸ ᱟᱭᱢᱟ ᱞᱮᱠᱟᱱ ᱵᱚᱛᱚᱨ, ᱮᱴᱠᱮᱴᱚᱬᱮ, ᱦᱟᱞᱚᱛ ᱨᱮᱱᱟᱜ ᱡᱷᱚᱲ ᱦᱮᱡ ᱮᱱᱟ, ᱡᱟᱦᱟᱸ ᱠᱷᱟᱹᱛᱤᱨ ᱞᱟᱹᱣᱠᱟᱹ ᱫᱚ ᱰᱚᱞᱟᱣ ᱮᱱᱟ᱾ ᱛᱟᱨᱯᱚᱨᱮ ᱯᱚᱭᱮᱱᱴ, ᱤᱥᱥᱚᱨ ᱵᱟ ᱥᱤᱨᱡᱚᱱᱤᱭᱟᱹ ᱴᱷᱮᱱ ᱱᱮᱦᱚᱨ᱾ ᱱᱚᱣᱟ ᱟᱹᱠᱩᱞ ᱵᱟᱹᱠᱩᱞ ᱦᱟᱞᱚᱛ ᱨᱮ ᱚᱱᱚᱞᱤᱭᱟᱹ ᱟᱡᱟᱜ ᱱᱤᱡᱮᱨᱟᱜ ᱫᱟᱲᱮ ᱟᱨ ᱠᱷᱮᱢᱚᱛᱟ ᱫᱚ ᱠᱚᱢ ᱜᱮ ᱢᱮᱱᱛᱮᱭ ᱵᱩᱡᱷᱟᱹᱣ ᱠᱮᱫᱟ᱾ ᱚᱱᱟᱛᱮ ᱩᱱᱤ ᱫᱚ ᱥᱤᱨᱡᱚᱱᱤᱭᱟᱹ ᱵᱟᱝᱢᱟ ᱯᱨᱚᱵᱷᱩ ᱥᱮ ᱜᱚᱰ ᱴᱷᱮᱱ ᱱᱮᱦᱚᱨᱚᱜ ᱠᱟᱱᱟ ᱡᱮ ᱩᱱᱤ ᱡᱮᱢᱚᱱ ᱱᱚᱣᱟ ᱡᱤᱣᱤ ᱞᱟᱹᱣᱠᱟᱹ ᱩᱱᱩᱢᱚᱜ ᱠᱷᱚᱱ ᱵᱟᱧᱪᱟᱣ ᱠᱟᱜ ᱢᱟ ᱟᱨ ᱚᱱᱟ ᱢᱩᱪᱟᱹᱫ ᱱᱟᱯᱟᱭ ᱜᱷᱟᱴ ᱛᱮᱭ ᱥᱮᱴᱮᱨ ᱠᱚᱜ ᱢᱟ᱾ ᱢᱩᱪᱟᱹᱫ ᱠᱟᱛᱷᱟ ᱱᱚᱣᱟ ᱠᱟᱱᱟ ᱡᱮ ᱚᱱᱚᱬᱦᱮ ᱨᱮ ᱢᱟᱹᱱᱢᱤ ᱡᱤᱣᱤ ᱨᱮᱱᱟᱜ ᱥᱟᱸᱜᱷᱟᱨ, ᱚᱱᱟᱨᱮ ᱦᱤᱡᱩᱜ ᱠᱟᱱ ᱫᱩᱠ ᱠᱚᱥᱴᱚ, ᱢᱩᱪᱟᱹᱫ ᱨᱮ ᱤᱥᱥᱚᱨ ᱟᱨ ᱫᱟᱭᱟᱛᱮ ᱡᱤᱣᱤ ᱵᱟᱧᱪᱟᱣ ᱨᱮᱱᱟᱜ ᱢᱤᱫ ᱟᱹᱰᱤ ᱱᱟᱯᱟᱭ ᱡᱷᱟᱞᱟᱠᱮ ᱥᱚᱫᱚᱨ ᱟᱠᱟᱫᱟ᱾ ᱛᱚ ᱱᱚᱣᱟ ᱛᱟᱞᱟᱛᱮ ᱚᱱᱚᱬᱦᱤᱭᱟᱹ ᱢᱤᱫᱴᱟᱝ ᱢᱟᱹᱱᱢᱤ ᱡᱤᱭᱚᱱ ᱨᱮᱱᱟᱜ ᱡᱟᱦᱟᱸ ᱥᱴᱮᱯ ᱵᱟᱭ ᱥᱴᱮᱯ ᱵᱟ ᱡᱤᱭᱚᱱ ᱨᱮᱱᱟᱜ ᱫᱷᱟᱯ ᱵᱟᱭ ᱫᱷᱟᱯ ᱞᱮᱠᱟᱛᱮ ᱱᱚᱣᱟ ᱚᱱᱚᱬᱦᱮ ᱛᱟᱞᱟᱛᱮ ᱢᱤᱫᱴᱟᱝ ᱨᱩᱯ ᱪᱤᱛᱟᱹᱨᱮ ᱥᱚᱫᱚᱨ ᱟᱠᱟᱫᱟ᱾ ᱚᱱᱟ ᱫᱚ ᱚᱠᱟ ᱞᱮᱠᱟ ᱵᱚᱱ ᱞᱟᱹᱭ ᱫᱟᱲᱮᱭᱟᱜᱼᱟ? ᱡᱟᱦᱟᱸ ᱫᱚᱵᱚᱱ ᱧᱮᱞᱟ, ᱯᱳᱭᱞᱳ ᱮᱛᱚᱦᱚᱵ ᱚᱠᱛᱚ ᱨᱮ ᱢᱟᱹᱱᱢᱤ ᱡᱚᱠᱷᱚᱱ ᱡᱩᱣᱟᱹᱱ ᱦᱟᱹᱵᱤᱡ ᱢᱤᱫᱴᱟᱝ ᱟᱭᱟᱜ ᱢᱚᱱ ᱠᱷᱩᱥᱤᱛᱮ ᱡᱤᱭᱚᱱᱮ ᱠᱷᱟᱸᱰᱟᱣ ᱛᱟᱭᱟ᱾ ᱫᱚᱥᱟᱨ ᱥᱴᱮᱯ ᱨᱮ ᱡᱚᱠᱷᱚᱱ ᱜᱮ ᱢᱤᱫᱴᱟᱝ ᱥᱚᱝᱥᱟᱨ ᱜᱷᱟᱨᱚᱸᱡᱽ ᱨᱮ ᱯᱟᱲᱟᱜ ᱟᱭ, ᱩᱱ ᱚᱠᱛᱚ ᱜᱮ ᱢᱤᱫᱴᱟᱝ ᱢᱟᱹᱱᱢᱤᱭᱟᱜ ᱡᱤᱭᱚᱱ ᱨᱮ ᱟᱹᱰᱤ ᱞᱮᱠᱟᱱᱟᱜ ᱟᱱᱟᱴ ᱮᱴᱠᱮᱴᱚᱬᱮ ᱟᱭᱟᱜ ᱡᱤᱭᱚᱱ ᱨᱮ ᱦᱤᱡᱩᱜ ᱦᱮᱡ ᱥᱮᱴᱮᱨᱚᱜᱼᱟ᱾ ᱟᱨ ᱚᱱᱟ ᱥᱟᱶᱛᱮ ᱩᱱᱤ ᱢᱟᱹᱱᱢᱤ ᱞᱟᱹᱲᱦᱟᱹᱭ ᱦᱩᱭᱩᱜ ᱛᱟᱭᱟ ᱥᱮ ᱛᱟᱯᱟᱢ ᱦᱩᱭᱩᱜ ᱛᱟᱭᱟ᱾ ᱟᱨ ᱚᱱᱟ ᱞᱮᱠᱟᱛᱮ ᱟᱭᱟᱜ ᱥᱚᱝᱥᱟᱨ ᱜᱷᱟᱨᱚᱸᱡᱽ ᱱᱟᱭ ᱮᱵᱚᱝ ᱱᱟᱯᱟᱭ ᱛᱮ ᱫᱚᱦᱚ ᱨᱮᱱᱟᱜ ᱢᱤᱫᱴᱟᱝ ᱠᱩᱨᱩᱢᱩᱴᱩᱭᱟᱭ᱾ ᱢᱩᱪᱟᱹᱫ ᱵᱚᱭᱚᱥ ᱨᱮ ᱡᱟᱦᱟᱸ ᱫᱚᱵᱚᱱ ᱧᱮᱞᱮᱫ ᱠᱟᱱᱟ ᱡᱮ ᱦᱟᱲᱟᱢ ᱵᱚᱭᱚᱥ ᱥᱮ ᱵᱚᱭᱚᱥᱠᱚ ᱚᱠᱛᱚ ᱨᱮ, ᱩᱱ ᱚᱠᱛᱚ ᱫᱚ ᱩᱱᱤ ᱢᱟᱹᱱᱢᱤ ᱪᱤᱠᱟᱹᱭᱟᱭ? ᱥᱟᱱᱟᱢᱟᱜ ᱢᱟᱭᱟ ᱫᱟᱭᱟ ᱛᱮᱜ ᱠᱟᱛᱮ ᱟᱡ ᱫᱚ